ᱱᱚᱜᱼᱚᱭ ᱱᱚᱣᱟ ᱵᱷᱤᱰᱤᱭᱳ ᱵᱚᱱ ᱧᱮᱞᱮᱫ ᱠᱟᱱ, ᱱᱚᱣᱟ ᱫᱚ ᱯᱷᱮᱵᱽᱨᱩᱣᱟᱨᱤ 6 ᱛᱟᱹᱨᱤᱠᱷ ᱨᱮᱭᱟᱜ ᱵᱷᱤᱰᱤᱭᱳ ᱠᱟᱱᱟ᱾ ᱟᱨ ᱱᱚᱣᱟ ᱫᱚ ᱥᱟᱹᱨᱤᱜᱮ ᱚᱱᱟ ᱛᱩᱨᱠᱤ ᱟᱨ ᱥᱤᱨᱤᱭᱟ ᱨᱮ ᱟᱹᱰᱤ ᱵᱟᱹᱲᱤᱡ ᱜᱮ ᱫᱷᱟᱹᱨᱛᱤ ᱞᱟᱲᱟᱣ ᱞᱮᱱᱟ᱾ ᱟᱨ ᱥᱟᱹᱨᱤᱜᱮ ᱚᱱᱟ ᱫᱷᱟᱹᱨᱛᱤ ᱞᱟᱲᱟᱣ ᱨᱮ ᱛᱤᱱᱟᱹᱜ ᱦᱚᱲ ᱠᱚ ᱛᱚᱯᱟᱣ ᱠᱟᱱᱟ, ᱛᱤᱱᱟᱹᱜ ᱞᱟᱹᱴᱩ ᱞᱟᱹᱴᱩ ᱵᱤᱞᱰᱤᱝ ᱠᱚ ᱧᱩᱨᱦᱟᱹᱭᱮᱱᱟ, ᱨᱟᱹᱯᱩᱫ ᱮᱱᱟ, ᱟᱨ ᱟᱭᱢᱟ ᱦᱚᱲ ᱠᱚ ᱛᱚᱯᱟᱭᱮᱱᱟ, ᱟᱭᱢᱟ ᱦᱟᱡᱟᱨ ᱦᱟᱡᱟᱨ ᱦᱚᱲ ᱠᱚ ᱜᱚᱡ ᱮᱱᱟ᱾ ᱠᱟᱨᱚᱱ ᱱᱚᱣᱟ ᱫᱚ, ᱱᱚᱣᱟ ᱵᱚᱱ ᱧᱮᱞᱮᱫ ᱠᱟᱱ ᱟᱨ ᱱᱚᱝᱠᱟ ᱦᱩᱭᱩᱜ ᱠᱟᱱ ᱫᱚ ᱦᱟᱦᱟᱲᱟ ᱠᱟᱛᱷᱟ ᱵᱟᱝ ᱠᱟᱱᱟ᱾ ᱠᱟᱨᱚᱱ ᱵᱟᱭᱵᱮᱞ ᱨᱮ ᱚᱞ ᱜᱮᱭᱟ, ᱡᱤᱥᱩ ᱢᱟᱹᱥᱤ ᱢᱮᱱ ᱞᱮᱫᱟ ᱡᱮ ᱤᱧ ᱦᱤᱡᱩᱜ ᱞᱟᱦᱟᱨᱮ ᱫᱮᱥ ᱨᱮ ᱡᱟᱹᱛᱤ ᱡᱟᱹᱛᱤ ᱛᱟᱞᱟ ᱞᱟᱹᱲᱦᱟᱹᱭ ᱦᱩᱭᱩᱜᱼᱟ, ᱡᱷᱚᱜᱽᱲᱟ ᱦᱩᱭᱩᱜᱼᱟ, ᱟᱨ ᱫᱷᱟᱹᱨᱛᱤ ᱞᱟᱲᱟᱜᱼᱟ᱾ ᱟᱨ ᱱᱚᱣᱟ ᱠᱟᱱ ᱜᱮᱭᱟ ᱤᱧᱟᱹᱜ ᱦᱤᱡᱩᱜ ᱥᱚᱢᱚᱭ ᱫᱚ᱾ ᱟᱨ ᱱᱚᱣᱟ ᱵᱚᱱ ᱧᱮᱞᱮᱫ ᱠᱟᱱ, ᱱᱚᱣᱟ ᱜᱷᱚᱴᱚᱱᱟ ᱜᱷᱚᱴᱤᱜ ᱠᱟᱱ ᱫᱚ ᱡᱤᱥᱩ ᱢᱟᱹᱥᱤ ᱦᱤᱡᱩᱜ ᱨᱮᱭᱟᱜ ᱢᱤᱫᱴᱮᱱ ᱪᱤᱱᱦᱟᱹ ᱠᱟᱱᱟ᱾ ᱚᱱᱟᱛᱮ ᱵᱚᱭᱦᱟ ᱢᱤᱥᱨᱟ ᱠᱚ, ᱡᱮ ᱟᱵᱚ ᱡᱚᱛᱚ ᱟᱵᱚ ᱡᱟᱜᱟᱣ ᱨᱟᱠᱟᱭ ᱵᱚᱱ ᱛᱟᱦᱮᱱ ᱢᱟ᱾ ᱛᱤᱱ ᱥᱚᱢᱚᱭ ᱡᱤᱥᱩᱭ ᱦᱤᱡᱩᱜᱼᱟ ᱵᱟᱵᱚᱱ ᱵᱟᱲᱟᱭᱟ, ᱛᱤᱱ ᱥᱚᱢᱚᱭ ᱫᱷᱟᱹᱨᱛᱤ ᱨᱮ ᱪᱮᱫ ᱜᱷᱚᱴᱚᱱᱟ ᱜᱷᱚᱴᱤᱜᱼᱟ ᱵᱟᱵᱚᱱ ᱵᱟᱲᱟᱭᱟ᱾ ᱟᱪᱠᱟ ᱜᱮ ᱜᱷᱚᱴᱚᱱᱟ ᱫᱚ ᱜᱷᱚᱴᱤᱜ ᱠᱟᱱᱟ ᱱᱮᱛᱟᱨᱟᱜ ᱫᱤᱱ ᱨᱮ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱟᱵᱚ ᱢᱟᱹᱥᱤ ᱨᱮ ᱚᱠᱚᱭ ᱢᱮᱱᱟᱭ, ᱩᱱᱤ ᱵᱚᱛᱚᱨ ᱨᱮᱭᱟᱜ ᱫᱚᱨᱠᱟᱨ ᱵᱟᱹᱱᱩᱜᱼᱟ, ᱩᱱᱤ ᱪᱤᱱᱛᱟᱹ ᱨᱮᱭᱟᱜ, ᱵᱷᱟᱵᱽᱱᱟ ᱨᱮᱭᱟᱜ ᱫᱚᱨᱠᱟᱨ ᱵᱟᱹᱱᱩᱜᱼᱟ᱾ ᱠᱟᱨᱚᱱ ᱪᱮᱫᱟᱜ? ᱡᱤᱥᱩ ᱢᱟᱹᱥᱤ ᱥᱚᱸᱜᱮ ᱨᱮ ᱢᱮᱱᱟᱭᱟ᱾ ᱚᱱᱟᱛᱮ ᱜᱚᱡᱚᱜ ᱨᱮᱦᱚᱸ ᱵᱚᱱ ᱢᱟᱹᱥᱤ ᱞᱟᱹᱜᱤᱫ ᱜᱮ, ᱡᱤᱣᱮᱫᱚᱜ ᱵᱚᱱ ᱢᱟᱹᱥᱤ ᱞᱟᱹᱜᱤᱫ ᱜᱮ᱾ ᱱᱚᱣᱟ ᱫᱷᱟᱹᱨᱛᱤ ᱨᱮ ᱛᱤᱱᱟᱹᱜ ᱵᱚᱪᱷᱚᱨ ᱟᱵᱚ ᱯᱨᱚᱵᱷᱩ ᱡᱤᱥᱩ ᱢᱟᱹᱥᱤ ᱫᱚᱦᱚ ᱟᱠᱟᱫ ᱵᱚᱱ, ᱫᱮᱞᱟ ᱟᱵᱚ ᱯᱨᱚᱵᱷᱩ ᱥᱚᱸᱜᱮ ᱵᱚᱱ ᱛᱟᱦᱮᱱᱟ ᱢᱚᱡᱽ ᱛᱮ᱾ ᱟᱵᱚ ᱱᱤᱡᱮᱨ ᱱᱤᱡᱮᱨ ᱯᱟᱯ ᱠᱟᱹᱭ ᱠᱚᱵᱚᱱ ᱤᱠᱟᱹ ᱵᱚᱱ ᱠᱷᱚᱡᱚᱜᱼᱟ ᱟᱨ ᱟᱵᱚ ᱤᱠᱟᱹ ᱵᱚᱱ ᱧᱟᱢᱟ᱾ ᱠᱟᱨᱚᱱ ᱯᱟᱯ ᱨᱮᱭᱟᱜ ᱤᱠᱟᱹ ᱢᱟᱛᱨᱚ ᱡᱤᱥᱩ ᱜᱮ ᱮᱢ ᱫᱟᱲᱮ ᱵᱚᱱᱟ ᱟᱨ ᱚᱠᱚᱭ ᱦᱚᱸ ᱵᱟᱠᱚ ᱮᱢ ᱫᱟᱲᱮ ᱵᱚᱱᱟ᱾ ᱟᱨ ᱛᱤᱦᱤᱧ ᱧᱮᱞ ᱟᱵᱚᱱ ᱛᱤᱱᱟᱹᱜ ᱠᱟᱡᱟᱠ ᱚᱱᱟ ᱡᱟᱭᱜᱟ ᱨᱮ ᱟᱠᱟᱞ ᱦᱩᱭᱱᱟ, ᱱᱤᱛᱚᱜ ᱛᱤᱱᱟᱹᱜ ᱦᱚᱲ ᱠᱚ ᱵᱟᱹᱲᱤᱡ ᱱᱟᱠᱚ, ᱜᱚᱡ ᱱᱟᱠᱚ ᱦᱟᱡᱟᱨ ᱦᱟᱡᱟᱨ ᱦᱚᱲ᱾ ᱚᱱᱟ ᱠᱟᱨᱚᱱ ᱛᱮ ᱵᱟᱵᱚᱱ ᱜᱷᱚᱢᱚᱸᱰᱚᱜᱼᱟ ᱱᱚᱣᱟ ᱫᱷᱟᱹᱨᱛᱤ ᱨᱮᱭᱟᱜ ᱵᱚᱥᱛᱩ ᱨᱮ᱾ ᱡᱤᱥᱩ ᱨᱮᱵᱚᱱ ᱡᱤᱢᱟᱹᱜᱼᱟ ᱟᱨ ᱡᱤᱥᱩ ᱵᱚᱱ ᱫᱤᱥᱟᱹᱭᱟ, ᱠᱚᱭ ᱨᱮᱵᱚᱱ ᱛᱟᱦᱮᱱᱟ᱾